ᱛᱚ ᱪᱟᱨᱪ ᱠᱟᱱ ᱛᱟᱠᱚᱣᱟ᱾ ᱱᱚᱣᱟ ᱫᱚ ᱜᱟᱭᱤᱥ ᱪᱟᱨᱪ ᱠᱟᱱᱟ, ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱠᱚ ᱵᱮᱱᱟᱣ ᱠᱟᱫᱟ᱾ ᱟᱨ ᱯᱩᱨᱵᱚ ᱡᱮᱞᱟ ᱚᱲᱟᱜ ᱚᱱᱠᱟ ᱠᱮᱨᱟᱞᱟ ᱨᱮ ᱱᱚᱣᱟ ᱫᱚ᱾ ᱟᱨ ᱯᱩᱨᱟᱹ ᱫᱚᱞ ᱫᱚᱠᱚ ᱪᱟᱞᱟᱣᱱᱟ, ᱟᱨ ᱫᱚᱞ ᱥᱟᱞᱟᱜ ᱦᱤᱡᱩᱜ ᱫᱚ ᱵᱟᱹᱧ ᱢᱮᱱᱟ, ᱮᱱᱛᱮ ᱱᱚᱜᱼᱚ ᱱᱚᱝᱠᱟ ᱟᱢ ᱡᱟᱦᱟᱱ ᱧᱮᱞ ᱵᱟᱠᱷᱨᱟᱢ ᱦᱤᱡᱩᱜᱼᱟ, ᱵᱟᱭ ᱧᱮᱞ ᱦᱚᱪᱚᱣᱟᱢᱟ ᱟᱨ ᱧᱤᱨ ᱵᱟᱹᱜᱤ ᱦᱚᱴᱚᱣᱟᱢᱟ᱾ ᱟᱨ ᱤᱧ ᱢᱮᱱᱟ ᱢᱚᱡᱽ ᱢᱚᱡᱽ ᱵᱷᱤᱭᱩ ᱟᱯᱮᱧ ᱩᱫᱩᱜ ᱯᱮᱭᱟ ᱟᱨ ᱢᱚᱡᱽ ᱩᱫᱩᱜ ᱯᱮᱭᱟ, ᱡᱮᱢᱚᱱ ᱵᱩᱡᱷᱟᱹᱣ ᱫᱟᱲᱮᱭᱟᱜᱼᱟ ᱠᱮᱨᱟᱞᱟ ᱨᱮ ᱪᱮᱫ ᱞᱮᱠᱟ ᱡᱟᱭᱜᱟ ᱢᱮᱱᱟᱜᱼᱟ ᱟᱨ ᱡᱟᱭᱜᱟ ᱫᱟᱬᱟᱱ ᱛᱤᱱᱟᱹᱜ ᱢᱚᱡᱽ ᱟᱹᱭᱠᱟᱹᱜᱼᱟ, ᱛᱤᱱᱟᱹᱜ ᱯᱷᱨᱮᱥ ᱟᱹᱭᱠᱟᱹᱜᱼᱟ᱾ ᱢᱮᱱᱠᱷᱟᱱ ᱜᱟᱛᱮ ᱫᱚ ᱵᱟᱠᱚ ᱵᱩᱡᱷᱟᱹᱣᱟ ᱚᱱᱟ ᱠᱚᱫᱚ, ᱵᱚᱞᱮ ᱪᱚᱞᱚ ᱚᱱᱟ ᱵᱟᱠᱷᱨᱟ ᱩᱱᱠᱩ ᱫᱚ ᱠᱷᱟᱹᱞᱤ ᱫᱟᱬᱟᱱ, ᱥᱩᱫᱷᱩ ᱫᱟᱬᱟᱱ, ᱫᱟᱬᱟ, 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 ᱵᱚᱨᱟᱵᱚᱨ ᱫᱟᱬᱟᱱ ᱪᱟᱞᱟᱜ, ᱡᱟᱦᱟᱸ ᱥᱮᱫ ᱪᱟᱞᱟᱜ᱾ ᱟᱨ ᱠᱟᱹᱦᱤ ᱱᱟ ᱠᱟᱹᱦᱤ ᱟᱯᱮ ᱵᱷᱤᱰᱤᱭᱳ ᱯᱮ ᱧᱮᱞ ᱠᱷᱟᱡ ᱫᱚ ᱮᱱᱛᱮᱫ ᱢᱤᱫ ᱵᱟᱨ ᱡᱟᱭᱜᱟ ᱯᱮ ᱧᱮᱞ, ᱵᱚᱞᱮ ᱪᱮᱫ ᱞᱮᱠᱟ ᱠᱚ ᱛᱟᱦᱮᱱ ᱠᱟᱱᱟ ᱱᱚᱣᱟ ᱫᱤᱥᱚᱢ ᱨᱮᱱ ᱦᱚᱲ᱾ ᱫᱟᱨᱮ ᱠᱚᱫᱚ ᱠᱷᱟᱱᱴᱟᱲ ᱫᱟᱨᱮ ᱠᱚ ᱢᱮᱱᱟᱜᱼᱟ, ᱩᱞ ᱫᱟᱨᱮ ᱠᱚ, ᱟᱨ ᱱᱚᱣᱟ ᱥᱟᱜᱟᱱ ᱫᱟᱨᱮ ᱠᱚ᱾ ᱟᱨ ᱵᱟᱲᱟᱭ ᱛᱚ ᱨᱮᱠᱚᱨᱰ ᱨᱮ ᱯᱩᱨᱟᱹ ᱥᱤᱠᱪᱷᱤᱛ ᱨᱩᱯ ᱞᱮᱠᱷᱟ ᱵᱚᱱ, ᱢᱤᱫ ᱦᱚᱲ ᱦᱚᱸ ᱨᱮᱸᱜᱮᱡ ᱵᱟᱠᱚ ᱩᱫᱩᱜ ᱠᱟᱱᱟ᱾ ᱟᱨ ᱥᱟᱱᱟᱢ ᱦᱚᱲ ᱚᱞ ᱯᱟᱲᱦᱟᱣ ᱠᱟᱱ ᱜᱮᱭᱟ, ᱥᱟᱫᱷᱟᱨᱚᱱ ᱥᱮ ᱥᱟᱫᱷᱟᱨᱚᱱ ᱦᱚᱲ᱾ ᱟᱨ ᱧᱮᱞ ᱫᱟᱲᱮ ᱠᱚᱣᱟ ᱦᱟᱹᱱᱠᱩ ᱯᱩᱨᱩᱝ ᱯᱩᱨᱩᱝ ᱠᱚ ᱧᱮᱞᱚᱜ ᱠᱟᱱᱟ ᱛᱷᱚᱲᱟ ᱜᱟᱱ, ᱦᱟᱹᱱᱠᱩ ᱜᱟᱭᱤᱥ ᱚᱱᱠᱟ᱾ ᱟᱞᱚᱢ ᱢᱮᱱᱟ ᱡᱷᱟᱲᱠᱷᱚᱸᱰ ᱨᱮᱜᱮ ᱜᱟᱡᱟᱲ ᱫᱚ ᱢᱮᱱᱟᱜᱼᱟ, ᱜᱟᱡᱟᱲ ᱫᱚ ᱯᱩᱨᱟᱹ ᱫᱤᱥᱚᱢ ᱜᱮ ᱢᱮᱱᱟᱜᱼᱟ᱾ ᱢᱮᱱᱠᱷᱟᱱ ᱢᱤᱫᱴᱮᱱ ᱚᱸᱰᱮᱱᱟᱜ ᱨᱳᱰ ᱵᱤᱱ ᱧᱮᱞ ᱫᱟ, ᱨᱳᱰ ᱨᱮ ᱯᱞᱮᱱ ᱵᱩᱨᱩ ᱜᱟᱡᱟᱲ ᱨᱮ, ᱟᱨ ᱞᱟᱭᱤᱴ ᱨᱮᱭᱟᱜ ᱥᱩᱵᱤᱫᱷᱟ, ᱞᱟᱭᱤᱴ ᱵᱤᱱ ᱧᱮᱞ ᱫᱟ ᱵᱩᱨᱩ ᱜᱟᱡᱟᱲ ᱨᱮ᱾ ᱟᱨ ᱛᱤᱱᱟᱹᱜ ᱥᱟᱯᱷᱟ ᱥᱩᱛᱨᱚ ᱠᱚ ᱫᱚᱦᱚ ᱠᱟᱫᱟ᱾ ᱟᱵᱚ ᱥᱮᱫ ᱱᱚᱣᱟ ᱜᱮ ᱛᱟᱦᱮᱱ ᱠᱷᱟᱡ ᱵᱮᱞᱟ ᱵᱮᱞᱟ ᱠᱷᱟᱨᱟᱯ ᱠᱚᱜᱼᱟ᱾ ᱟᱨ ᱱᱚᱣᱟ ᱢᱚᱦᱟᱜᱤᱨᱤ ᱛᱤᱱᱟᱹᱜ ᱢᱚᱡᱽ ᱠᱚ ᱤᱭᱟᱹ ᱠᱟᱫᱟ, ᱳ ᱥᱚᱨᱤ, ᱢᱚᱦᱟᱜᱤᱨᱤ ᱫᱟᱨᱮ ᱥᱤᱫᱷᱟᱹ ᱵᱟᱠᱷᱨᱟ ᱵᱟᱵᱮᱨ ᱛᱮᱠᱚ ᱴᱟᱸᱜᱟᱣ ᱠᱟᱫᱟ᱾ ᱛᱤᱱᱟᱹᱜ ᱠᱚ ᱡᱚᱛᱚᱱ ᱫᱟ, ᱡᱟᱦᱟᱱᱟᱜ ᱜᱮ ᱟᱹᱰᱤ ᱢᱚᱡᱽ ᱠᱚ ᱡᱚᱛᱚᱱᱟ, ᱢᱮᱦᱱᱚᱛ ᱟᱠᱚ᱾ ᱟᱨ ᱟᱵᱚ ᱡᱷᱟᱲᱠᱷᱚᱸᱰ ᱨᱮᱱ ᱦᱚᱲ ᱢᱮᱦᱱᱚᱛ ᱢᱟ ᱡᱚᱠᱲᱟᱭ, ᱟᱯᱱᱟᱨ ᱱᱤᱡᱮᱨ ᱡᱟᱱᱟᱢ ᱜᱤᱫᱽᱨᱟᱹ ᱵᱟᱢ ᱥᱤᱫᱷᱟᱹ ᱫᱟᱲᱮᱣᱟᱭᱟ᱾ ᱠᱟᱹᱴᱤᱡ 10 ᱵᱚᱪᱷᱚᱨ ᱠᱷᱚᱱ ᱦᱟᱺᱰᱤ ᱧᱩᱭ ᱛᱟᱢᱟ, 12 ᱵᱚᱪᱷᱚᱨ ᱠᱷᱚᱱ ᱠᱩᱲᱤ ᱯᱟᱴᱟᱭ ᱛᱟᱢᱟ, ᱟᱨ 14 ᱵᱚᱪᱷᱚᱨ ᱵᱟᱯᱞᱟᱜ ᱛᱟᱢᱟ, ᱟᱨ 18 ᱵᱚᱪᱷᱚᱨ ᱦᱩᱭᱩᱜ ᱦᱩᱭᱩᱜ ᱛᱮ ᱟᱢ ᱫᱚ ᱜᱚᱲᱚᱢ ᱵᱟᱵᱟᱭ ᱵᱮᱱᱟᱣ ᱢᱮᱭᱟ ᱥᱮ ᱜᱚᱲᱚᱢ ᱮᱸᱜᱟᱛ ᱵᱮᱱᱟᱣ ᱢᱮᱭᱟ᱾ ᱱᱚᱜᱼᱚ ᱱᱚᱝᱠᱟ ᱦᱟᱞᱚᱛ ᱢᱮᱱᱟᱜᱼᱟ ᱟᱵᱚᱣᱟᱜ ᱫᱚ᱾ ᱟᱨ ᱪᱮᱫ ᱮᱢ ᱵᱩᱡᱷᱟᱹᱣᱟ? ᱟᱨ ᱱᱚᱰᱮ ᱠᱮᱨᱟᱞᱟ ᱜᱤᱫᱽᱨᱟᱹ ᱢᱟᱠᱚ ᱥᱤᱫᱷᱟᱹᱜ ᱠᱟᱱ ᱛᱟᱠᱚ ᱜᱮ, ᱠᱤᱪᱷᱩ ᱠᱚᱢ ᱫᱟᱨᱮ ᱠᱚᱦᱚᱸ ᱠᱚ ᱥᱤᱫᱷᱟᱹᱭᱮᱫᱟ, ᱛᱚᱞ ᱫᱟᱠᱚ, ᱢᱮᱦᱱᱚᱛ ᱫᱟᱠᱚ, ᱟᱹᱰᱤ ᱢᱮᱦᱱᱚᱛ ᱜᱮᱭᱟ ᱠᱚ ᱭᱟᱨ᱾ ᱠᱟᱯᱷᱤ ᱢᱮᱦᱱᱚᱛ ᱦᱩᱭ ᱠᱟᱱᱟ᱾ ᱡᱟᱹᱨᱩᱲ ᱠᱟᱱᱟ ᱠᱮᱨᱞᱟ ᱨᱮᱭᱟᱜ ᱢᱮᱦᱱᱚᱛ ᱧᱮᱞ᱾ ᱟᱨ ᱚᱱᱟ ᱛᱮᱜᱮ ᱤᱧ ᱫᱚ ᱡᱷᱟᱲᱠᱷᱚᱸᱰ ᱨᱮᱫᱚ ᱡᱟᱹᱥᱛᱤ ᱵᱟᱝ ᱛᱟᱦᱮᱱ ᱥᱟᱱᱟᱧᱟ᱾ ᱠᱷᱟᱹᱞᱤ ᱵᱚᱞ ᱜᱟᱛᱮᱜ ᱪᱟᱞᱟᱜ ᱢᱮ, ᱯᱳᱞᱴᱤ ᱵᱚᱞ ᱜᱟᱛᱮᱜ ᱧᱮᱞ, ᱟᱨᱦᱚᱸ ᱚᱸᱰᱮ ᱠᱚ ᱛᱷᱤᱭᱟᱹᱜ ᱟᱠᱚ, ᱤᱭᱟᱹ ᱟᱠᱚ, ᱟᱹᱭᱩᱵ ᱥᱮᱫ ᱧᱩ ᱛᱷᱚᱠᱲᱮ᱾ ᱟᱯᱮ ᱟᱹᱛᱩ ᱨᱮ ᱥᱚᱸᱜᱮ ᱠᱚᱲᱟ ᱠᱚᱦᱚᱸ ᱠᱚ ᱪᱟᱞᱟᱜᱼᱟ, ᱧᱩᱭᱟᱠᱚ, ᱵᱟᱢ ᱜᱟᱛᱮᱜ ᱠᱷᱟᱱ ᱠᱚ ᱢᱮᱱᱟ᱾ ᱚᱱᱠᱟᱛᱮ ᱟᱹᱰᱤ ᱠᱷᱟᱨᱟᱯ ᱵᱩᱡᱷᱟᱹᱜᱼᱟ᱾ ᱟᱨ ᱧᱮᱞ ᱫᱟᱲᱮᱭᱟᱜ ᱛᱤᱱᱟᱹᱜ ᱢᱚᱡᱽ ᱠᱚ ᱵᱮᱱᱟᱣ ᱠᱟᱫᱟ, ᱛᱤᱱᱟᱹᱜ ᱢᱚᱡᱽ ᱠᱚ ᱥᱟᱡᱟᱣ ᱠᱟᱫᱟ᱾ ᱦᱟᱱᱛᱮ ᱵᱟᱜᱟᱱ ᱠᱟᱱ ᱛᱟᱠᱚᱣᱟ ᱵᱩᱨᱩ ᱛᱟᱞᱟᱨᱮ᱾ ᱟᱵᱚ ᱥᱮᱫ ᱫᱚ ᱡᱩᱫᱤ ᱯᱟᱹᱦᱟᱹᱲᱤᱭᱟᱹ ᱠᱚ ᱵᱮᱱᱟᱣ ᱠᱟᱜ ᱡᱟᱦᱟᱱᱟᱜ ᱵᱟᱜᱟᱱ, ᱛᱚ ᱚᱱᱟ ᱠᱚ ᱪᱤᱠᱟᱹᱭᱟ? ᱯᱩᱨᱟᱹ ᱥᱟᱯᱷᱟ ᱯᱩᱴᱩᱨ᱾ ᱚᱸᱰᱮ ᱫᱚ ᱵᱟᱝ, ᱫᱟᱨᱮ ᱠᱚ ᱨᱚᱦᱚᱭ ᱠᱟᱫᱟ, ᱢᱚᱡᱽ ᱫᱟᱨᱮ ᱠᱟᱱᱟ, ᱫᱟᱢᱟᱱ ᱫᱟᱨᱮ ᱠᱚ᱾ ᱵᱩᱡᱽ ᱴᱷᱤᱠ ᱠᱷᱟᱨᱟᱯ ᱜᱮ᱾ ᱩᱫᱽᱜᱟᱹᱨ ᱛᱮ ᱜᱮᱧᱡᱤ ᱠᱚ ᱞᱚᱦᱚᱫ ᱪᱟᱵᱟᱣ ᱠᱟᱱᱟ ᱯᱩᱨᱟᱹ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱛᱟᱦᱚᱞᱮ ᱵᱩᱡᱷᱟᱹᱣ ᱦᱚᱪᱚ ᱯᱮᱭᱟᱹᱧ ᱟᱨ ᱢᱚᱡᱽ ᱢᱚᱡᱽ ᱡᱤᱱᱤᱥ ᱧᱮᱞ ᱦᱚᱪᱚ ᱯᱮᱭᱟ᱾ ᱯᱟᱹᱪᱨᱤ ᱦᱚᱸ ᱚᱱᱟ ᱵᱷᱤᱛᱨᱤ ᱨᱮᱫᱚ ᱱᱤᱭᱟᱹ ᱱᱮᱵᱷᱤᱭᱟᱜ ᱯᱟᱹᱪᱨᱤ ᱠᱟᱱᱟ᱾ ᱚᱱᱟ ᱯᱟᱹᱪᱨᱤ ᱵᱷᱤᱛᱨᱤ ᱨᱮᱜᱮ ᱟᱞᱮ ᱫᱚᱞᱮ ᱠᱟᱹᱢᱤᱭᱟ᱾ ᱟᱨ ᱛᱮᱦᱮᱧ ᱫᱚ ᱩᱱᱠᱩᱣᱟᱜ ᱜᱮ ᱯᱨᱳᱜᱨᱟᱢ ᱢᱮᱱᱟᱜᱼᱟ, ᱟᱫᱚ ᱵᱟᱠᱚ ᱵᱚᱞᱚ ᱦᱚᱪᱚᱜ ᱠᱟᱱᱟ᱾ ᱞᱟᱸᱜᱟ ᱦᱩᱭ ᱠᱟᱱᱛᱮ ᱟᱣᱟᱡᱽ ᱯᱟᱥᱮ ᱢᱚᱡᱽ ᱵᱟᱝ ᱦᱤᱡᱩᱜ ᱠᱟᱱᱟ, ᱦᱤᱡᱩᱜᱼᱟ᱾ ᱭᱟᱨ ᱧᱮᱞ, ᱣᱟᱦ, ᱪᱮᱫ ᱮᱢ ᱢᱮᱛᱟ ᱠᱚᱣᱟ? ᱠᱮᱨᱟᱞᱟ ᱦᱚᱲ ᱧᱮᱞ ᱛᱮ, ᱣᱟᱦ, ᱥᱩᱯᱟᱨ᱾